ᱥᱟᱱᱟᱢ ᱠᱚᱜᱮ ᱡᱚᱦᱟᱨ᱾ ᱛᱮᱦᱮᱧ ᱫᱚ ᱡᱤᱨᱤ ᱠᱮᱠ ᱞᱮ ᱜᱮᱫ ᱦᱚᱪᱚᱭ ᱞᱟᱹᱜᱤᱫ ᱛᱮ ᱠᱮᱠ ᱠᱤᱨᱤᱧ ᱞᱮ ᱦᱮᱡ ᱟᱠᱟᱱᱟ᱾ ᱨᱮᱰ ᱵᱷᱮᱞᱵᱷᱮᱴ ᱠᱮᱠ ᱯᱷᱮᱵᱟᱨᱮᱴ ᱛᱟᱭ, ᱚᱱᱟ ᱛᱮᱫᱚ ᱚᱱᱟ ᱜᱮᱞᱮ ᱦᱟᱛᱟᱣ ᱮᱫᱟ᱾ ᱡᱤᱨᱤᱭᱟᱜ ᱵᱟᱨᱛᱷᱰᱮ ᱫᱚ ᱛᱟᱵ ᱟᱠᱟᱱ ᱛᱟᱭᱟ, ᱩᱱ ᱫᱚ ᱟᱞᱮ ᱥᱟᱞᱟᱜ ᱵᱟᱭ ᱛᱟᱦᱮᱸ ᱠᱟᱱᱟ, ᱚᱱᱟᱛᱮ ᱵᱟᱭ ᱡᱚᱢ ᱦᱚᱪᱚ ᱟᱠᱟᱫ ᱞᱮᱭᱟ, ᱚᱱᱟ ᱜᱮᱞᱮ ᱫᱤᱥᱟᱹᱣᱟᱭ ᱞᱟᱹᱜᱤᱫ᱾ ᱯᱟᱹᱛᱭᱟᱹᱜ ᱯᱮ, ᱯᱨᱟᱭ 2 ᱢᱤᱱᱤᱴ ᱜᱟᱱ ᱯᱚᱨᱮ ᱢᱳᱢᱵᱟᱛᱤ ᱫᱷᱚᱨᱟᱣ ᱟᱠᱟᱱ ᱛᱟᱞᱮᱭᱟ᱾ ᱯᱨᱚᱛᱛᱮᱠ ᱵᱚᱪᱷᱚᱨ ᱞᱮᱠᱟ ᱜᱮ ᱱᱤᱭᱟᱹ ᱵᱚᱪᱷᱚᱨ ᱦᱚᱸ ᱴᱩᱯᱤ ᱦᱚᱨᱚᱜ ᱟᱭ ᱫᱚᱞᱮ ᱦᱤᱲᱤᱧ ᱟᱠᱟᱫ ᱛᱟᱦᱮᱸᱫ᱾ ᱱᱚᱣᱟ ᱫᱚ ᱠᱚᱢᱚᱱ ᱠᱟᱱ ᱛᱟᱞᱮᱭᱟ᱾ ᱫᱮᱱ ᱠᱮᱠ ᱠᱚᱞᱮ ᱜᱮᱫ ᱵᱟᱲᱟ ᱠᱮᱫᱟᱞᱮ, ᱟᱨ ᱟᱞᱮ ᱡᱚᱢ ᱦᱚᱪᱚ ᱪᱚᱠᱠᱚᱨ ᱨᱮ ᱟᱡ ᱡᱚᱢ ᱦᱚᱪᱚ ᱜᱮᱞᱮ ᱦᱤᱲᱤᱧ ᱟᱠᱟᱫᱟ᱾ ᱵᱮᱪᱟᱨᱟ ᱡᱤᱨᱤ᱾ ᱥᱮ ᱱᱟᱥᱮ ᱫᱚ ᱪᱮᱫ, ᱯᱳᱭᱞᱳ ᱨᱮᱫᱚ ᱵᱟᱝ ᱟᱸᱡᱚᱢ ᱦᱩᱭᱩᱜᱼᱟ, ᱟᱵᱚ ᱵᱚᱱ ᱡᱚᱢ ᱥᱟᱹᱛ ᱞᱮᱜᱮ ᱵᱚᱱ, ᱡᱩᱫᱤ ᱥᱟᱨᱮᱡᱚᱜᱼᱟ ᱛᱟᱦᱚᱞᱮ ᱮᱢᱟᱭ ᱦᱩᱭᱩᱜᱼᱟ᱾ ᱟᱨ ᱞᱮ ᱦᱟᱭᱮᱫ ᱛᱟᱦᱮᱸᱫ ᱠᱷᱟᱹᱛᱤᱨ ᱟᱡ ᱦᱚᱸ ᱠᱮᱠ ᱞᱮ ᱡᱚᱢ ᱦᱚᱪᱚ ᱠᱮᱫᱮᱭᱟ, ᱵᱟᱝ ᱫᱚ ᱵᱟᱝ᱾ ᱛᱟᱨᱯᱚᱨᱮ ᱞᱮ ᱮᱢᱟᱫᱮᱭᱟ ᱢᱤᱫᱴᱮᱱ ᱜᱤᱯᱷᱴ, ᱡᱟᱦᱟᱸ ᱫᱚ ᱦᱮᱸᱫᱮ ᱯᱞᱟᱥᱴᱤᱠ ᱛᱮ ᱯᱮᱠᱤᱝ ᱛᱟᱦᱮᱸ ᱠᱟᱱᱟ᱾ ᱟᱨ ᱟᱭᱟᱜ ᱨᱤᱭᱮᱠᱥᱚᱱ ᱧᱮᱞ ᱨᱮᱜᱮ ᱯᱮ ᱵᱩᱡᱽ ᱫᱟᱲᱮᱭᱟᱜ ᱠᱟᱱᱟ ᱪᱮᱫ ᱞᱮ ᱮᱢ ᱠᱟᱫᱮᱭᱟ᱾ ᱫᱚᱥᱟᱨ ᱦᱤᱞᱳᱜ ᱡᱚᱢ ᱦᱚᱪᱚ ᱞᱮ ᱞᱟᱹᱜᱤᱫ ᱮ ᱟᱹᱜᱩ ᱟᱠᱟᱫ ᱞᱮᱭᱟ᱾ ᱛᱮᱦᱮᱧ ᱫᱚ ᱠᱚᱱᱤᱠᱟ ᱫᱚ ᱮᱵᱥᱮᱱᱴ ᱜᱮ ᱢᱮᱱᱟᱭᱟ᱾ ᱢᱤᱫᱴᱮᱱ ᱠᱟᱛᱷᱟ, 100 ᱴᱟᱠᱟ ᱨᱮᱱᱟᱜ ᱠᱮᱠ ᱜᱮᱫ ᱦᱚᱪᱚ ᱠᱟᱛᱮ 500 ᱴᱟᱠᱟ ᱠᱷᱚᱨᱚᱪ ᱦᱚᱪᱚᱭ ᱨᱮᱱᱟᱜ ᱢᱚᱡᱟ ᱜᱮ ᱠᱤᱱᱛᱩ ᱟᱞᱟᱫᱟ᱾ ᱟᱞᱮ ᱫᱚᱞᱮ ᱱᱚᱝᱠᱟᱱ ᱜᱮᱭᱟᱞᱮ᱾ ᱛᱚ ᱡᱟᱜᱮ ᱡᱷᱚᱛᱚ ᱞᱮ ᱡᱚᱢ ᱠᱮᱫᱟ ᱟᱨ ᱡᱚᱢ ᱠᱟᱛᱮ ᱡᱷᱚᱛᱚ ᱞᱮ ᱯᱷᱟᱨᱟᱠ ᱮᱱᱟ᱾ ᱟᱨ ᱡᱤᱨᱤ ᱫᱚ ᱟᱡ ᱮᱠᱞᱟ ᱫᱟᱭᱟ ᱜᱮ ᱵᱤᱞ ᱮ ᱯᱮᱭᱮᱫ ᱛᱟᱦᱮᱸᱫ, ᱚᱱᱟ ᱛᱮ ᱤᱧ ᱦᱚᱸ ᱛᱷᱚᱲᱟᱧ ᱜᱚᱲᱚ ᱠᱟᱫᱮ ᱛᱟᱦᱮᱸᱫ᱾ ᱛᱚ ᱡᱟᱜᱮ thank U ᱡᱤᱨᱤ ᱡᱚᱛᱚ ᱞᱟᱹᱜᱤᱫ᱾